ᱡᱚᱦᱟᱨ ᱜᱮ ᱥᱟᱱᱟᱢ ᱠᱚ, ᱱᱚᱣᱟ ᱮᱥ ᱦᱮᱢᱵᱨᱚᱢ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚ ᱦᱮᱡ ᱦᱩᱭ ᱠᱟᱱᱟ ᱢᱤᱫᱴᱮᱱ ᱱᱟᱣᱟ ᱞᱳᱠᱮᱥᱚᱱ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱤᱧᱟᱹᱜ ᱛᱟᱭᱚᱢ ᱥᱮᱫ, ᱱᱩᱠᱩ ᱛᱟᱭᱚᱢ ᱥᱮᱫ ᱯᱮ ᱧᱮᱞ ᱫᱟᱲᱮᱭᱟᱠᱚ ᱠᱟᱱᱟ᱾ ᱱᱚᱛᱮ ᱪᱩᱞᱦᱟᱹ ᱠᱚ ᱵᱮᱱᱟᱣᱮᱫ ᱛᱟᱞᱮᱭᱟ᱾ ᱱᱚᱛᱮ ᱯᱮ ᱧᱮᱞᱮᱫ ᱠᱚᱣᱟ, ᱱᱚᱰᱮ ᱪᱩᱞᱦᱟᱹ ᱵᱮᱱᱟᱣ ᱪᱟᱹᱞᱩᱜ ᱠᱟᱱᱟ᱾ ᱱᱩᱠᱩ ᱱᱚᱰᱮ ᱯᱮ ᱦᱚᱲ ᱦᱮᱱᱟᱜ ᱠᱚᱣᱟ, ᱟᱨ ᱢᱤᱫᱴᱮᱱ ᱦᱚᱲ ᱫᱚ ᱟᱹᱣᱨᱤ ᱦᱤᱡᱩᱜ ᱛᱟᱞᱮᱭᱟ ᱮᱠᱷᱚᱱ, ᱚᱱᱛᱮ ᱨᱮ ᱦᱮᱱᱟᱭᱟ᱾ ᱚᱸᱰᱮ ᱥᱟᱢᱟᱱ ᱠᱚᱞᱮ ᱫᱚᱦᱚ ᱟᱠᱟᱫᱟ ᱱᱚᱰᱮ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱡᱷᱚᱞᱟ ᱠᱚᱨᱮ ᱜᱮ ᱦᱮᱱᱟᱜᱼᱟ, ᱟᱹᱣᱨᱤ ᱞᱮ ᱩᱰᱩᱠᱟ᱾ ᱟᱨ ᱱᱚᱛᱮᱱᱟᱜ ᱱᱚᱜᱼᱚᱭ ᱵᱷᱤᱭᱩ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱯᱨᱚᱡᱮᱠᱴ ᱠᱟᱱᱟ, ᱠᱚᱭᱞᱟ ᱠᱷᱟᱫᱟᱱ ᱠᱟᱱᱟ, ᱡᱟᱦᱟᱸ ᱵᱚᱱᱫᱚ ᱠᱟᱱᱟ᱾ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱱᱚᱝᱠᱟᱛᱮ ᱱᱚᱜᱼᱚᱭ ᱫᱟᱜ ᱯᱮ ᱧᱮᱞ ᱫᱟᱲᱮᱭᱟᱜ ᱠᱟᱱᱟ᱾ ᱱᱩᱭ ᱦᱮᱡ ᱮᱱ ᱛᱟᱞᱮᱭᱟ, ᱱᱩᱭ ᱜᱮ ᱛᱟᱭᱚᱢ ᱟᱠᱟᱱ ᱛᱟᱦᱮᱸᱫ᱾ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱠᱷᱟᱹᱞᱤ ᱫᱷᱤᱨᱤ ᱜᱮ ᱫᱷᱤᱨᱤ ᱧᱮᱞᱚᱜ ᱠᱟᱱᱟ᱾ ᱱᱚᱰᱮ ᱱᱟᱴᱚᱠ ᱫᱟᱭ ᱠᱷᱟᱹᱞᱤ, ᱱᱚᱰᱮ ᱫᱷᱤᱨᱤ ᱨᱮ ᱫᱮᱡᱚᱜ ᱠᱟᱱᱟᱭ᱾ ᱴᱷᱤᱠ ᱜᱮᱭᱟ, ᱱᱤᱛ ᱩᱫᱩᱜ ᱟᱯᱮ ᱠᱟᱱᱟ ᱥᱟᱢᱟᱱ ᱠᱚ ᱪᱮᱫ ᱠᱚᱞᱮ ᱟᱹᱜᱩ ᱠᱟᱫᱟ ᱛᱮᱦᱮᱧ ᱫᱚ, ᱪᱮᱫ ᱠᱚ ᱟᱭᱴᱮᱢ ᱦᱩᱭᱩᱜ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱥᱩᱨ ᱠᱟᱛᱮ ᱩᱫᱩᱜ ᱟᱯᱮ ᱠᱟᱱᱟ᱾ ᱥᱩᱱᱩᱢ ᱫᱩᱞ ᱢᱮ, ᱪᱮᱫ ᱫᱚ ᱩᱛᱩ ᱩᱛᱟᱹᱨ ᱯᱮ᱾ ᱱᱚᱰᱮ ᱦᱮᱱᱟᱜᱼᱟ, ᱵᱨᱮᱰ ᱦᱮᱱᱟᱜᱼᱟ, ᱯᱩᱱᱭᱟ ᱵᱨᱮᱰ ᱦᱮᱱᱟᱜᱼᱟ᱾ ᱱᱚᱰᱮ ᱯᱮᱸᱭᱟᱡᱽ ᱜᱮᱫ ᱦᱩᱭᱱᱟ, ᱱᱚᱰᱮ ᱡᱤᱞ ᱦᱮᱱᱟᱜᱼᱟ, ᱱᱚᱰᱮ ᱪᱟᱣᱞᱮ ᱦᱮᱱᱟᱜᱼᱟ᱾ ᱪᱟᱣᱞᱮ ᱫᱚ ᱱᱚᱣᱟ ᱫᱚ ᱵᱟᱨ ᱦᱚᱲ ᱠᱤᱱ ᱡᱚᱢᱟ, ᱟᱨ ᱱᱚᱣᱟ ᱯᱩᱱ ᱦᱚᱲ ᱫᱚ ᱱᱚᱣᱟ ᱵᱨᱮᱰ ᱞᱮ ᱡᱚᱢᱟ᱾ ᱱᱚᱣᱟ ᱤᱥᱤᱱ ᱪᱟᱣᱞᱮ ᱦᱩᱭᱩᱜᱼᱟ ᱥᱮ ᱵᱟᱵᱟ? ᱟᱨ ᱱᱚᱣᱟ ᱨᱮ ᱱᱚᱣᱟ ᱡᱤᱞ ᱦᱮᱱᱟᱜᱼᱟ, ᱱᱚᱣᱟ ᱯᱮ ᱧᱮᱞ ᱫᱟᱲᱮᱭᱟᱜ ᱠᱟᱱᱟ᱾ ᱡᱤᱞ ᱵᱟᱝ ᱠᱟᱱᱟ᱾ ᱢᱮᱨᱚᱢ ᱡᱤᱞ ᱠᱟᱱᱟ ᱱᱚᱣᱟ ᱨᱮᱠᱤᱱ ᱤᱥᱤᱱᱟ ᱩᱱᱠᱤᱱ ᱵᱟᱨ ᱦᱚᱲ ᱫᱚ᱾ ᱱᱚᱰᱮ ᱥᱩᱱᱩᱢ ᱞᱚᱞᱚ ᱟᱠᱟᱱᱟ, ᱱᱚᱣᱟ ᱨᱮ ᱯᱷᱚᱲᱟᱱ ᱞᱟᱜᱟᱣ ᱦᱩᱭᱩᱜ ᱠᱟᱱᱟ᱾ ᱦᱳᱭ, ᱞᱟᱜᱟᱣ ᱠᱟᱛᱮ ᱯᱷᱚᱲᱟᱱ᱾ ᱱᱩᱭ ᱤᱥᱤᱱᱮᱫ ᱛᱟᱞᱮᱭᱟ ᱛᱮᱦᱮᱧ ᱫᱚ᱾ ᱪᱮᱧᱡᱽ ᱠᱟᱱ ᱛᱟᱞᱮᱭᱟ ᱤᱥᱤᱱ ᱵᱟᱞᱟ ᱫᱚ, ᱱᱩᱭᱴᱟᱜ ᱤᱥᱤᱱᱮᱫ ᱛᱟᱞᱮ ᱛᱟᱦᱮᱸᱫ᱾ ᱟᱫᱚ ᱵᱚᱫᱚᱞ ᱟᱠᱟᱱᱟᱭ, ᱱᱩᱭᱴᱟᱜ ᱛᱮᱦᱮᱧ ᱫᱚ ᱤᱥᱤᱱᱮᱫ ᱛᱟᱞᱮᱭᱟ᱾ शकल देख, इसकी अकल देख। ᱦᱟᱱᱛᱮ ᱠᱚ ᱵᱷᱤᱰᱤᱭᱳ ᱵᱮᱱᱟᱣ ᱛᱮ ᱦᱤᱡᱩᱜ ᱱᱚᱰᱮ ᱱᱚᱝᱠᱟ, ᱱᱚᱝᱠᱟ᱾ ᱱᱚᱣᱟᱴᱟᱜ ᱫᱚ ᱫᱟᱠᱟ ᱪᱚᱸᱫᱟᱜᱼᱟ ᱦᱟᱸᱜ, ᱮᱠᱷᱚᱱ ᱟᱹᱣᱨᱤᱭᱟᱜᱼᱟ, ᱱᱚᱣᱟ ᱫᱚ ᱟᱹᱣᱨᱤ ᱡᱩᱞ ᱦᱩᱭᱩᱜᱼᱟ᱾ ᱱᱚᱛᱮ ᱠᱷᱚᱱ ᱜᱮ ᱰᱷᱟᱹᱣᱩᱜ ᱠᱟᱱᱟ ᱭᱟ᱾ ᱢᱟ ᱛᱚᱵᱮ ᱴᱷᱤᱠ ᱜᱮ, ᱯᱮᱸᱭᱟᱡᱽ ᱛᱷᱚᱲᱟ ᱨᱩᱱ ᱞᱮᱱ ᱜᱮ, ᱩᱥᱠᱮ ᱵᱟᱫ ᱤᱧ ᱩᱫᱩᱜ ᱟᱯᱮ ᱠᱟᱱᱟ ᱦᱟᱸᱜ᱾ ᱡᱤᱞ ᱠᱷᱟᱸᱡᱚ ᱦᱩᱭᱩᱜ ᱠᱟᱱᱟ, ᱱᱚᱜᱼᱚᱭ ᱯᱮ ᱧᱮᱞ ᱮᱫᱟ, ᱱᱚᱜᱼᱚᱭ ᱠᱷᱟᱸᱡᱚ ᱦᱩᱭᱩᱜ ᱠᱟᱱᱟ ᱡᱤᱞ᱾ ᱠᱷᱟᱸᱡᱚ ᱦᱩᱭᱱᱟ ᱡᱤᱞ, ᱱᱚᱣᱟ ᱵᱷᱟᱡᱟ ᱧᱚᱜ ᱦᱩᱭᱩᱜᱼᱟ ᱡᱤᱞ ᱛᱷᱚᱲᱟ᱾ ᱥᱮᱸᱜᱮᱞ ᱫᱚ ᱴᱷᱤᱠ ᱜᱮ ᱡᱩᱞᱩᱜ ᱠᱟᱱᱟ, ᱱᱚᱣᱟᱴᱟᱜ ᱨᱮᱭᱟᱜ ᱥᱮᱸᱜᱮᱞ ᱠᱷᱟᱹᱞᱤ ᱵᱟᱝ ᱡᱩᱞᱩᱜ ᱠᱟᱱᱟ᱾ ᱱᱩᱭ ᱤᱥᱤᱱ ᱫᱟ ᱛᱮᱦᱮᱧ ᱫᱚ᱾ ᱵᱤᱢᱚᱞ ᱚᱯᱷᱤᱥᱤᱭᱟᱞ᱾ ᱫᱟᱜ ᱟᱹᱜᱩᱭ ᱢᱮᱭᱟ᱾ ᱱᱩᱭ ᱫᱟᱜ ᱟᱹᱜᱩ ᱠᱚ ᱠᱩᱞ ᱠᱟᱭ ᱠᱟᱱᱟ, ᱪᱟᱣᱞᱮ ᱞᱟᱹᱜᱤᱫ ᱵᱟᱭ ᱟᱹᱜᱩᱭᱮᱫᱟᱭ᱾ ᱤᱧ ᱵᱟᱹᱧ ᱪᱟᱞᱟᱜᱼᱟ᱾ ᱢᱮᱱᱫᱟ, ᱰᱟᱭᱨᱮᱠᱴ ᱢᱮᱱᱫᱟ, ᱵᱟᱹᱧ ᱪᱟᱞᱟᱜᱼᱟ᱾ ᱯᱟᱹᱛᱤᱞᱟ, ᱟᱨ ᱠᱚ ᱢᱤᱛᱟᱹᱧ ᱠᱟᱱᱟ, "ᱫᱟᱜ ᱟᱹᱜᱩ ᱪᱟᱞᱟᱜ ᱢᱮ᱾" ᱟᱹᱰᱤ ᱦᱩᱭᱩᱜ ᱠᱟᱱᱟ ᱥᱮᱛᱮ᱾ ᱪᱟᱣᱞᱮ ᱫᱚ ᱟᱹᱜᱩ ᱠᱟᱫᱟ, ᱞᱮᱠᱤᱱ ᱫᱟᱜ ᱫᱚ ᱵᱟᱭ ᱟᱹᱜᱩᱭᱮᱫᱟᱭ᱾ ᱟᱨ ᱪᱮᱫ ᱠᱚ ᱠᱚᱢᱮᱱᱴᱨᱤ ᱫᱟᱢ? ᱫᱮ, ᱫᱟᱜ ᱟᱹᱜᱩᱭ ᱢᱮ᱾ 220 ᱨᱮᱱᱟᱜ ᱞᱮ ᱦᱟᱛᱟᱣ ᱠᱟᱜ, 200 ᱴᱟᱠᱟ ᱠᱤᱞᱳ᱾ ᱫᱟᱜ ᱟᱹᱜᱩᱭ ᱢᱮ, ᱛᱮᱦᱮᱧ ᱠᱷᱚᱡ ᱫᱚ᱾ ᱦᱮᱸ? 220 ᱨᱮᱱᱟᱜ ᱫᱟᱢ ᱵᱟᱝ? ᱦᱮᱸ᱾ ᱱᱩᱭ ᱢᱤᱫᱴᱮᱱ ᱦᱮᱡ ᱮᱱ ᱛᱟᱞᱮᱭᱟ ᱱᱤᱛ ᱛᱟᱭᱚᱢ ᱛᱮ᱾ ᱧᱩᱛ ᱜᱮ ᱧᱮᱞᱚᱜ ᱠᱟᱱᱟ, ᱵᱟᱝ ᱧᱮᱞᱚᱜ ᱠᱟᱱᱟ ᱚᱱᱛᱮ ᱠᱷᱚᱱ᱾ ᱱᱩᱭ ᱯᱷᱮᱰᱚᱜ ᱠᱟᱱᱟ ᱚᱸᱰᱮ ᱠᱷᱚᱱ ᱫᱟᱜ ᱟᱹᱜᱩ ᱞᱟᱹᱜᱤᱫ᱾ ᱧᱩᱨᱩ ᱦᱚᱪᱚᱧᱟᱢ᱾ ᱪᱟᱞᱟᱜ ᱠᱟᱱᱟᱭ ᱱᱤᱛ ᱫᱚ᱾ ᱱᱩᱭ ᱫᱟᱜ ᱮ ᱟᱹᱜᱩ ᱠᱮᱫᱟ᱾ ᱵᱚᱦᱩᱛ ᱢᱮᱦᱱᱚᱛ ᱠᱟᱫᱟ ᱢᱮᱱ ᱢᱮ᱾ ᱦᱮᱸ, ᱵᱚᱦᱩᱛ ᱢᱮᱦᱱᱚᱛ ᱠᱟᱫᱟ, ᱟᱭᱢᱟ ᱥᱟᱺᱜᱤᱧ ᱪᱟᱞᱟᱣ ᱞᱮᱱᱟ ᱚᱱᱛᱮ ᱠᱷᱚᱱ᱾ ᱟᱨ ᱱᱚᱣᱟᱴᱟᱜ ᱪᱩᱞᱦᱟᱹ ᱦᱚᱸ ᱱᱚᱜᱼᱚᱭ ᱫᱷᱚᱨᱟᱣ ᱦᱩᱭᱩᱜ ᱠᱟᱱᱟ᱾ ᱱᱚᱜᱼᱚᱭ ᱫᱷᱚᱨᱟᱣ ᱮᱱᱟ ᱱᱚᱣᱟᱴᱟᱜ ᱦᱚᱸ, ᱱᱚᱣᱟᱴᱟᱜ ᱫᱚ ᱪᱚᱸᱫᱟ ᱦᱩᱭᱩᱜᱼᱟ ᱱᱚᱣᱟ ᱫᱚ᱾ ᱫᱟᱜ ᱦᱚᱸ ᱯᱮᱨᱮᱡ ᱟᱹᱜᱩ ᱠᱟᱫᱟ, ᱩᱱᱟᱹᱜ ᱯᱮᱨᱮᱡ ᱫᱚ ᱟᱫᱚ᱾ ᱥᱟᱠ ᱢᱮᱭᱟ, ᱥᱟᱠ ᱢᱮ᱾ ᱤᱧ ᱫᱚ ᱵᱟᱹᱧ ᱤᱭᱟᱹ ᱚᱱᱟ᱾ ᱟᱫᱚ ᱩᱱᱟᱹᱜ ᱯᱮᱨᱮᱡ ᱵᱮᱱ ᱪᱚᱸᱫᱟᱭᱟ? ᱤᱧᱟᱹᱜ ᱯᱮᱨᱮᱡ ᱟᱞᱚᱢ ᱧᱩᱭᱟ, ᱟᱹᱠᱷᱨᱤᱧ ᱟᱢ ᱠᱟᱱᱟ᱾ ᱵᱟ, ᱛᱷᱚᱲᱟ ᱫᱟᱜ ᱵᱚᱱ ᱧᱩᱭᱟ ᱥᱮ᱾ ᱟᱯᱞᱟ ᱤᱭᱟᱹ᱾ ᱱᱚᱣᱟ ᱫᱚ ᱞᱚᱞᱚ ᱞᱟᱹᱜᱤᱫ ᱤᱭᱟᱹ ᱫᱟᱭᱟ᱾ ᱚ, ᱧᱩ ᱫᱟᱜ᱾ ᱟᱢ ᱤᱭᱟᱹ ᱢᱮ, ᱤᱭᱟᱹ ᱢᱮ᱾ ᱵᱳᱛᱚᱞ ᱫᱚ ᱠᱩᱞ, ᱵᱳᱛᱚᱞ ᱵᱟᱹᱱᱩᱜ᱾ ᱦᱮᱸ, ᱵᱚᱞᱚᱭ ᱢᱮᱛᱟᱜ ᱯᱮᱭᱟ᱾ ᱦᱮᱸ? ᱢᱤᱫᱴᱮᱡ ᱵᱳᱛᱚᱞ ᱢᱮᱱᱟᱜ ᱛᱚ ᱮᱠᱥᱴᱨᱟ? ᱦᱮᱸ, ᱠᱷᱟᱸᱡᱚ ᱩᱛᱟᱹᱨᱚᱜᱼᱟ ᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱤᱞ᱾ ᱫᱟᱠᱟ ᱞᱟᱝ ᱪᱚᱸᱫᱟᱭ, ᱠᱷᱟᱸᱡᱚ ᱩᱛᱟᱹᱨᱚᱜ ᱞᱟᱹᱭᱟᱢ ᱠᱟᱹᱱᱟᱹᱧ᱾ ᱟᱫᱷᱟ ᱵᱷᱟᱡᱟ ᱟᱠᱟᱱᱟ᱾ ᱪᱟᱵᱟ ᱩᱛᱟᱹᱨᱚᱜᱼᱟ᱾ ᱴᱷᱤᱠ ᱜᱮ᱾ ᱠᱚᱭᱚᱜ ᱠᱟᱛᱮ ᱞᱟᱝ ᱛᱟᱦᱮᱱᱟ ᱞᱟᱹᱭᱟᱢ ᱠᱟᱹᱱᱟᱹᱧ᱾ ᱱᱚᱰᱮ ᱞᱟᱛᱟᱨ ᱨᱮ ᱤᱥᱤᱱ ᱪᱟᱹᱞᱩᱜ ᱠᱟᱱᱟ᱾ ᱱᱚᱣᱟ ᱪᱮᱛᱟᱱ ᱨᱤᱧ ᱫᱮᱡ ᱠᱟᱱᱟ ᱤᱧ ᱫᱚ, ᱱᱚᱰᱮ ᱠᱷᱚᱱ ᱧᱮᱞ ᱫᱟᱯᱮ᱾ ᱦᱟᱱᱟ ᱪᱚᱴ ᱨᱮᱢ ᱫᱮᱡ ᱠᱟᱱᱟ, ᱟᱨ ᱱᱚᱰᱮ ᱠᱷᱚᱱ ᱱᱤᱛᱚᱜ ᱮᱢ ᱫᱚᱱ ᱜᱚᱫ ᱠᱟᱜᱼᱟ᱾ ᱱᱤᱛ ᱫᱚ ᱢᱚᱥᱞᱟ ᱠᱚ ᱞᱟᱜᱟᱣ ᱦᱩᱭᱩᱜᱼᱟ, ᱚᱱᱟᱜᱮ ᱧᱮᱞ ᱛᱟᱵᱚᱱ ᱯᱮ᱾ ᱢᱚᱥᱞᱟ ᱪᱮᱫ ᱞᱮᱠᱟ ᱞᱟᱜᱟᱣ ᱦᱩᱭᱩᱜ ᱠᱟᱱᱟ, ᱱᱚᱜᱼᱚᱭ ᱱᱩᱭ ᱜᱮᱫ ᱮᱫᱟ᱾ ᱱᱚᱛᱮ ᱫᱟᱜ ᱟᱹᱜᱩ ᱠᱮᱫᱟ, ᱱᱚᱣᱟ ᱪᱚᱸᱫᱟ ᱠᱮᱫᱟᱭ᱾ ᱢᱟᱹᱨᱤᱪ ᱫᱚ ᱵᱟᱯᱮ ᱜᱮᱫ ᱠᱟᱫᱟ ᱭᱟ? ᱱᱚᱰᱮ ᱢᱚᱥᱞᱟ ᱞᱟᱜᱟᱣ ᱪᱟᱹᱞᱩᱜ ᱠᱟᱱᱟ, ᱱᱚᱜᱼᱚᱭ ᱞᱟᱜᱟᱜ ᱠᱟᱱᱟ, ᱱᱚᱜᱼᱚᱭ ᱟᱫᱟ ᱨᱟᱹᱥᱩᱱ ᱨᱮᱭᱟᱜ ᱱᱚᱣᱟ ᱫᱚ ᱯᱮᱥᱴ ᱠᱟᱱᱟ᱾ ᱟᱹᱜᱩᱭ ᱛᱟᱞᱟᱝ ᱢᱮ ᱡᱚᱞᱫᱤ ᱭᱟ᱾ ᱚᱠᱟ ᱯᱟᱹᱛᱤᱞᱟ? ᱟᱫᱟ ᱨᱟᱹᱥᱩᱱ ᱯᱮᱥᱴ, ᱱᱚᱣᱟ ᱥᱟᱥᱟᱝ ᱞᱟᱜᱟᱣ ᱦᱩᱭᱩᱜ ᱠᱟᱱᱟ ᱱᱤᱛ ᱫᱚ᱾ ᱤᱭᱟᱹᱜᱼᱟ, ᱱᱚᱣᱟ ᱯᱮᱸᱭᱟᱡᱽ ᱠᱟᱱᱟ ᱥᱚ᱾ ᱦᱮᱸ᱾ ᱤᱧ ᱫᱚᱞᱮ ᱜᱮᱫ ᱠᱟᱫᱟ ᱯᱮ᱾ ᱠᱮᱴᱮᱡ ᱫᱟᱯᱮ ᱡᱟᱦᱟᱸ ᱯᱮᱸᱭᱟᱡᱽ, ᱢᱟᱹᱨᱤᱪ᱾ ᱟᱨ ᱪᱤᱠᱟᱹᱛᱮᱢ ᱫᱤᱥᱟᱹ ᱠᱮᱫᱟ? ᱪᱤᱠᱟᱢ ᱚᱱᱟ, ᱦᱟᱴ, ᱫᱟᱜ ᱛᱤᱱ ᱫᱩᱨᱟ ᱫᱚ? ᱱᱚᱝᱠᱟ ᱪᱩᱠ ᱢᱮ᱾ ᱠᱷᱟᱹᱞᱤ ᱢᱮ, ᱠᱷᱟᱹᱞᱤ ᱢᱮ᱾ ᱱᱩᱠᱤ ᱵᱷᱤᱰᱤᱭᱳ ᱜᱮ ᱢᱮ᱾ ᱫᱟᱠᱟ ᱤᱥᱤᱱ ᱵᱟᱹᱠᱤᱱ ᱵᱟᱲᱟᱭᱟ᱾ ᱠᱷᱟᱹᱞᱤ ᱢᱟ, ᱠᱷᱟᱹᱞᱤ ᱢᱟ᱾ ᱦᱚᱲ ᱠᱚ ᱛᱤᱧ ᱠᱚ ᱛᱟᱦᱮᱱ ᱠᱟᱱᱟ᱾ ᱯᱩᱨᱟᱹ ᱵᱟᱹᱧ ᱫᱟᱲᱮᱭᱟᱜ ᱠᱟᱱᱟ᱾ ᱤᱱᱟᱹᱜ ᱜᱮ, ᱤᱱᱟᱹᱜ ᱜᱮ᱾ ᱩᱱᱟᱹᱜ ᱡᱚᱜᱟᱲ ᱢᱮᱱᱟᱜ ᱛᱟᱵᱚᱱᱟ, ᱵᱟᱹᱧ ᱫᱟᱲᱮᱭᱟᱜ ᱠᱟᱱᱟ ᱡᱚᱜᱟᱲ᱾ ᱯᱚᱨᱮ ᱤᱭᱟᱹ ᱢᱮ, ᱢᱚᱡᱽ ᱛᱮ᱾ ᱦᱩᱭᱱᱟ᱾ ᱯᱟᱜᱽᱞᱟ ᱢᱮᱱᱟᱜ ᱠᱚᱣᱟ, ᱡᱚᱢ ᱫᱟᱠᱚ ᱱᱚᱣᱟ ᱠᱚᱨᱮ᱾ ᱤᱭᱟᱹ ᱦᱩᱭᱱᱟ, ᱵᱟᱝ᱾ ᱵᱟᱝ᱾ ᱟᱹᱰᱤ ᱨᱮᱣᱟ ᱧᱮᱞᱚᱜ ᱠᱟᱱᱟ᱾ ᱠᱩᱞᱦᱤ ᱨᱮᱱ ᱠᱚᱴᱤ ᱯᱟᱜᱽᱞᱟ ᱢᱮᱱᱟᱜ ᱠᱚᱣᱟ᱾ ᱤᱧ ᱫᱚ ᱫᱩᱲᱩᱵ ᱠᱟᱹᱱᱟᱹᱧ, ᱵᱟᱠᱤᱱ ᱧᱮᱞᱚᱜ ᱠᱟᱱᱟ᱾ ᱫᱟᱠᱟ ᱪᱟᱵᱟ ᱫᱟᱢ ᱥᱩ? ᱦᱮᱸ᱾ ᱠᱷᱩᱵ ᱡᱷᱟᱞ ᱵᱟᱭ ᱦᱟᱹᱨᱤᱭᱟ? ᱤᱥᱤᱱ ᱦᱚᱪᱚᱭᱟ ᱟᱫᱚ᱾ ᱟᱵᱟᱨ ᱚᱰᱤᱭᱮᱱᱥ ᱠᱚ ᱵᱟᱠᱚ ᱧᱮᱞ ᱛᱟᱢᱟ᱾ ᱟᱥᱚᱞ ᱱᱚᱣᱟ ᱫᱚ ᱜᱚᱴᱟ ᱜᱚᱴᱟ ᱜᱮ ᱛᱟᱦᱮᱱ ᱠᱟᱱᱟ ᱥᱮ? ᱦᱮᱸ᱾ ᱮ, ᱦᱟᱯᱮ ᱢᱮ, ᱪᱤᱠᱟᱹᱭ ᱫᱟᱢ ᱚᱸᱰᱮ ᱫᱚ? ᱱᱤᱛ ᱫᱚ ᱚᱱᱛᱮ ᱪᱟᱞᱟᱜ ᱠᱟᱱᱟ᱾ ᱱᱚᱰᱮ ᱱᱩᱠᱤᱱ ᱵᱟᱨ ᱦᱚᱲ ᱠᱤᱱ ᱤᱥᱤᱱ ᱦᱟᱛᱟᱲ ᱮᱫᱟ ᱟᱨ ᱩᱱᱠᱩ ᱯᱮ ᱦᱚᱲ ᱫᱚ ᱯᱟᱭᱨᱟᱜ ᱠᱚ ᱪᱟᱞᱟᱣ ᱠᱟᱱᱟ᱾ ᱟᱫᱚ ᱩᱱᱠᱩ ᱯᱟᱭᱨᱟᱜ ᱪᱟᱞᱟᱣ ᱠᱟᱱᱟ ᱠᱚ ᱚᱱᱛᱮ, ᱚᱱᱛᱮ ᱜᱤᱧ ᱪᱟᱞᱟᱜ ᱠᱟᱱᱟ ᱤᱧ ᱦᱚᱸ ᱧᱮᱞ ᱞᱮᱠᱚ ᱜᱮ᱾ ᱯᱟᱭᱨᱟ ᱠᱟᱛᱮ ᱵᱟᱠᱚ ᱦᱮᱡ ᱠᱟᱱᱟ ᱩᱱᱠᱩ ᱫᱚ, ᱚᱱᱟ ᱛᱮᱠᱚ ᱯᱟᱭᱨᱟᱜ ᱠᱚ ᱪᱟᱞᱟᱣ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟ ᱫᱷᱤᱨᱤ ᱪᱚᱴ ᱪᱚᱴ ᱛᱤᱧ ᱪᱟᱞᱟᱜ ᱠᱟᱱᱟ᱾ ᱟᱨ ᱚᱱᱛᱮ ᱨᱮᱠᱚ ᱯᱟᱭᱨᱟᱜ ᱠᱟᱱᱟ ᱦᱟᱸᱜ ᱚᱠᱟ ᱥᱮᱫ ᱨᱮ, ᱚᱱᱛᱮ ᱜᱤᱧ ᱪᱟᱞᱟᱜ ᱠᱟᱱᱟ, ᱪᱟᱞᱟᱣ ᱞᱮᱱ ᱜᱤᱧ᱾ ᱱᱚᱜᱼᱚ ᱱᱤᱭᱟᱹ ᱱᱟᱠᱷᱟ ᱨᱮᱠᱚ ᱯᱟᱭᱨᱟᱜ ᱠᱟᱱᱟ, ᱱᱚᱣᱟ ᱱᱟᱠᱷᱟ ᱨᱮᱠᱚ ᱯᱟᱭᱨᱟᱜ ᱠᱟᱱᱟ᱾ ᱱᱚᱰᱮ ᱯᱮ ᱧᱮᱞ ᱫᱟᱲᱮᱭᱟᱠᱚ ᱠᱟᱱᱟ ᱱᱩᱠᱩ ᱱᱚᱰᱮ ᱠᱚ ᱯᱟᱭᱨᱟᱜ ᱠᱟᱱᱟ, ᱱᱚᱰᱮ ᱯᱷᱳᱴᱳ ᱠᱚ ᱫᱷᱩᱨᱟᱹᱣ ᱠᱟᱱᱟ᱾ ᱱᱚᱰᱮ ᱱᱩᱭ ᱫᱚᱱ ᱫᱟᱭ ᱢᱤᱫᱴᱮᱱ᱾ ᱱᱩᱠᱤᱱ ᱵᱷᱤᱰᱤᱭᱳ ᱠᱤᱱ ᱵᱮᱱᱟᱣ ᱮᱫᱟ, ᱨᱤᱞ ᱠᱚ ᱵᱮᱱᱟᱣ ᱮᱫᱟ ᱱᱚᱰᱮ ᱯᱟᱭᱨᱟᱜ ᱯᱟᱭᱨᱟᱜ ᱛᱮ᱾ ᱧᱮᱞ ᱠᱮᱫᱟ ᱯᱮ ᱪᱮᱫ ᱞᱮᱠᱟ ᱫᱟᱜ ᱧᱮᱞᱚᱜ ᱠᱟᱱᱟ, ᱮᱠᱫᱚᱢ ᱯᱩᱨᱟᱹ ᱯᱷᱨᱮᱥ ᱧᱮᱞᱚᱜ ᱠᱟᱱᱟ᱾ ᱱᱚᱜᱼᱚᱭ ᱫᱟᱜ ᱯᱮ ᱧᱮᱞ ᱮᱫᱟ᱾ ᱯᱩᱨᱟᱹ ᱜᱮ ᱵᱷᱚᱭᱟᱱᱚᱠ ᱧᱮᱞᱚᱜ ᱠᱟᱱᱟ ᱮᱠᱫᱚᱢ᱾ ᱱᱩᱭ ᱚᱱᱟ ᱠᱚᱨᱮ ᱡᱟᱭᱜᱟ ᱥᱮᱸᱫᱽᱨᱟᱭᱮᱫᱟ, ᱚᱠᱟ ᱠᱷᱚᱱ ᱫᱚᱱᱟᱭ, ᱚᱸᱰᱮ ᱠᱷᱚᱱ ᱯᱷᱮᱰ ᱮᱱᱟ, ᱚᱸᱰᱮ ᱠᱷᱚᱱ ᱫᱚᱱᱟ ᱦᱟᱸᱜ ᱥᱟᱭᱤᱰ ᱠᱷᱚᱱ᱾ ᱫᱟᱜ ᱯᱮ ᱧᱮᱞ ᱮᱫᱟ ᱛᱤᱱᱟᱹᱜ ᱯᱷᱨᱮᱥ ᱧᱮᱞᱚᱜ ᱠᱟᱱᱟ ᱮᱠᱫᱚᱢ, ᱯᱩᱨᱟᱹ ᱜᱮ ᱯᱷᱨᱮᱥ ᱫᱟᱜ ᱧᱮᱞᱚᱜ ᱠᱟᱱᱟ ᱮᱠᱫᱚᱢ᱾ ᱟᱨ ᱱᱩᱠᱩ ᱱᱚᱰᱮ ᱜᱤᱫᱽᱨᱟᱹ ᱠᱚ ᱦᱮᱡ ᱠᱟᱱᱟ, ᱱᱩᱠᱩ ᱫᱟᱬᱟᱱ, ᱱᱩᱠᱩ ᱯᱮ ᱧᱮᱞ ᱞᱮᱫ ᱠᱚ᱾ ᱫᱟᱜ ᱯᱮ ᱧᱮᱞ ᱫᱟᱲᱮᱭᱟᱜ ᱠᱟᱱᱟ ᱛᱤᱱᱟᱹᱜ ᱯᱷᱨᱮᱥ ᱧᱮᱞᱚᱜ ᱠᱟᱱᱟ ᱮᱠᱫᱚᱢ, ᱚᱛ ᱧᱮᱞ ᱧᱟᱢᱚᱜ ᱠᱟᱱᱟ ᱯᱩᱨᱟᱹ᱾ ᱯᱩᱨᱟᱹ ᱜᱮ ᱯᱷᱨᱮᱥ ᱧᱮᱞᱚᱜ ᱠᱟᱱᱟ᱾ ᱱᱚᱰᱮ ᱱᱩᱠᱩ ᱯᱮ ᱦᱚᱲ ᱠᱚ ᱯᱟᱭᱨᱟᱜ ᱠᱟᱱᱟ ᱱᱩᱠᱩ᱾ ᱢᱟ ᱛᱚᱵᱮ ᱴᱷᱤᱠ ᱜᱮ, ᱱᱩᱠᱩ ᱫᱚᱠᱚ ᱯᱟᱭᱨᱟ ᱞᱮᱱ ᱜᱮ, ᱤᱧ ᱫᱚ ᱦᱟᱱᱛᱮᱧ ᱪᱟᱞᱟᱣ ᱞᱮᱱ ᱜᱮ, ᱚᱱᱛᱮ ᱧᱮᱞ ᱞᱮᱠᱤᱱ ᱜᱮ ᱩᱱᱠᱤᱱ ᱤᱥᱤᱱ ᱮᱱᱟ ᱥᱮ ᱵᱟᱝ ᱫᱟᱠᱟ᱾ ᱪᱮᱫᱟᱜ ᱩᱛᱩ ᱫᱚ ᱤᱥᱤᱱ ᱴᱷᱤᱠ ᱠᱟᱱ ᱛᱟᱦᱮᱸᱫ, ᱫᱟᱠᱟ ᱠᱷᱟᱹᱞᱤ ᱵᱟᱹᱠᱤ ᱛᱟᱦᱮᱸ ᱠᱟᱱᱟ᱾ ᱱᱩᱠᱩ ᱫᱚᱧ ᱵᱟᱹᱜᱤ ᱦᱚᱴᱚ ᱟᱠᱚ ᱠᱟᱱᱟ, ᱱᱩᱠᱩ ᱫᱚ ᱯᱟᱭᱨᱟ ᱦᱟᱛᱟᱲ ᱞᱮᱱ ᱠᱚ᱾ ᱫᱚᱢᱮ ᱠᱚ ᱯᱟᱭᱨᱟᱜ ᱠᱟᱱᱟ᱾ ᱱᱚᱜᱼᱚᱭ ᱪᱟᱞᱟᱜ ᱠᱟᱱᱟ ᱱᱚᱝᱠᱟᱛᱮ, ᱪᱟᱞᱟᱣ ᱞᱮᱱ ᱜᱮ ᱚᱸᱰᱮ᱾ ᱱᱤᱛ ᱫᱚᱭ ᱛᱤᱭᱟᱹᱜ ᱠᱮᱫᱟ ᱦᱟᱸᱜ ᱱᱚᱸᱰᱮ, ᱡᱟᱦᱟᱸᱴᱷᱮᱡ ᱤᱥᱤᱱ ᱪᱟᱹᱞᱩᱜ ᱠᱟᱱᱟ ᱱᱚᱸᱰᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱸᱰᱮ, ᱩᱱᱤ ᱢᱤᱫ ᱦᱚᱲ ᱜᱮ ᱵᱟᱧᱪᱟᱣ ᱠᱟᱱᱟᱭ ᱱᱤᱛ ᱫᱚ, ᱩᱱᱤ ᱦᱚᱸ ᱚᱠᱟ ᱥᱮᱫ ᱪᱚᱭ ᱪᱟᱞᱟᱣ ᱮᱱᱟ᱾ ᱱᱚᱜᱼᱚᱭ ᱱᱚᱣᱟᱴᱟᱜ ᱩᱛᱩ ᱫᱚ ᱤᱥᱤᱱ ᱦᱩᱭ ᱠᱟᱱᱟ᱾ ᱱᱚᱣᱟ ᱠᱷᱟᱹᱞᱤ ᱫᱟᱠᱟ ᱤᱥᱤᱱ ᱞᱮᱱ ᱠᱷᱟᱡ ᱜᱮ ᱱᱚᱣᱟ ᱩᱛᱩᱧ ᱩᱫᱩᱜ ᱟᱯᱮ ᱠᱟᱱᱟ᱾ ᱱᱚᱣᱟ ᱧᱮᱞ ᱫᱟᱯᱮ ᱪᱮᱫ ᱞᱮᱠᱟ ᱧᱮᱞᱚᱜ ᱠᱟᱱᱟ ᱮᱠᱫᱚᱢ᱾ ᱫᱷᱤᱨᱮ ᱫᱷᱤᱨᱮ ᱦᱮᱰᱮᱡᱚᱜ ᱠᱟᱱ ᱜᱮᱭᱟ, ᱪᱤᱠᱟᱹᱛᱮ ᱥᱮ ᱱᱚᱣᱟ ᱪᱩᱞᱦᱟᱹ ᱨᱮᱜᱮ ᱪᱚᱸᱫᱟ ᱦᱮᱱᱟᱜᱼᱟ᱾ ᱱᱚᱣᱟ ᱫᱷᱤᱢᱤ ᱟᱸᱪ ᱨᱮ ᱦᱮᱰᱮᱡ ᱪᱟᱹᱞᱩᱜ ᱠᱟᱱᱟ᱾ ᱱᱚᱸᱰᱮ ᱫᱟᱠᱟ ᱤᱥᱤᱱ ᱞᱮᱱ ᱠᱷᱟᱡ ᱜᱮ᱾ ᱟᱨ ᱱᱩᱭ ᱢᱤᱫᱴᱮᱱ ᱦᱮᱡ ᱠᱟᱱᱟᱭ ᱜᱚᱞᱩ ᱢᱚᱞᱩ, ᱠᱚᱭᱚᱜ ᱵᱟᱲᱟᱭᱮᱫᱟᱭ ᱱᱤᱭᱟᱹ ᱠᱚᱨᱮ᱾ ᱢᱟ ᱛᱚᱵᱮ ᱴᱷᱤᱠ ᱜᱮᱭᱟ, ᱩᱱᱠᱩ ᱠᱚ ᱦᱮᱡ ᱞᱮᱱ ᱜᱮ ᱟᱨ ᱱᱚᱣᱟ ᱦᱚᱸ ᱤᱥᱤᱱ ᱞᱮᱱ ᱜᱮ ᱫᱟᱠᱟ, ᱤᱥᱠᱮ ᱵᱟᱫᱽ ᱞᱮ ᱯᱷᱮᱰᱟ᱾ ᱟᱨ ᱩᱱᱠᱩ ᱠᱚ ᱦᱮᱡ ᱨᱮᱰᱤ ᱞᱮᱱ ᱜᱮ᱾ ᱱᱩᱭ ᱦᱮᱡ ᱮᱱᱟ, ᱱᱩᱭ ᱦᱚᱸ ᱥᱟᱦᱟᱱ ᱚᱱᱛᱮ ᱟᱹᱜᱩ ᱪᱟᱞᱟᱣ ᱞᱮᱱᱟᱭ, ᱥᱟᱦᱟᱱ ᱟᱹᱜᱩ ᱠᱮᱫᱟ᱾ ᱱᱤᱛ ᱫᱚ ᱥᱚᱵ ᱤᱥᱤᱱ ᱨᱮᱰᱤ ᱦᱩᱭᱱᱟ, ᱩᱱᱠᱩ ᱥᱚᱵ ᱦᱚᱲ ᱠᱚ ᱪᱟᱞᱟᱣ ᱠᱟᱱᱟ᱾ ᱱᱩᱠᱤᱱ ᱵᱟᱨᱭᱟ ᱠᱤᱱ ᱛᱟᱦᱮᱸ ᱠᱟᱱᱟ, ᱩᱱᱠᱤᱱ ᱦᱚᱸᱠᱤᱱ ᱢᱮᱱᱫᱟ ᱟᱹᱞᱤᱧ ᱦᱚᱸᱞᱤᱧ ᱯᱟᱭᱨᱟᱜᱼᱟ ᱱᱤᱛ ᱫᱚ, ᱚᱱᱟᱛᱮ ᱥᱚᱵ ᱠᱚ ᱪᱟᱞᱟᱣ ᱠᱟᱱᱟ᱾ ᱱᱚᱸᱰᱮ ᱮᱠᱟᱭ ᱠᱚ ᱵᱟᱹᱜᱤ ᱦᱚᱴᱚ ᱠᱟᱫᱤᱧᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱩᱛᱩ ᱦᱚᱸ ᱤᱥᱤᱱ ᱨᱮᱰᱤ ᱠᱟᱱᱟ, ᱱᱚᱣᱟ ᱫᱟᱠᱟ ᱦᱚᱸ ᱦᱩᱭᱱᱟ, ᱱᱚᱣᱟ ᱦᱩᱭ ᱠᱟᱱᱟ, ᱱᱚᱣᱟ ᱩᱛᱩ ᱦᱩᱭ ᱠᱟᱱᱟ᱾ ᱟᱫᱚ ᱩᱱᱠᱩ ᱜᱤᱧ ᱧᱮᱞᱮᱫ ᱠᱚᱣᱟ ᱛᱤᱨᱮᱠᱚ ᱦᱤᱡᱩᱜ ᱠᱟᱱᱟ᱾ ᱫᱚᱢᱮ ᱠᱚ ᱞᱮᱴ ᱮᱫᱟ ᱚᱸᱰᱮ, ᱫᱚᱢᱮ ᱠᱚ ᱵᱷᱟᱥᱚᱱ ᱵᱟᱡᱤᱫᱟ ᱡᱟᱫᱟ ᱜᱮ᱾ ᱥᱚᱵ ᱦᱚᱲ ᱠᱚ ᱪᱟᱞᱟᱣ ᱪᱟᱵᱟᱣ ᱠᱟᱱᱟ ᱥᱮ, ᱯᱟᱸᱪ ᱠᱮ ᱯᱟᱸᱪ ᱡᱚᱱᱟ ᱠᱚ ᱪᱟᱞᱟᱣ ᱠᱟᱱᱟ, ᱤᱧ ᱮᱠᱟᱭ ᱜᱮ ᱱᱚᱸᱰᱮ ᱠᱚ ᱵᱟᱹᱜᱤ ᱦᱚᱴᱚ ᱠᱟᱫᱤᱧᱟ᱾ ᱛᱚ ᱚᱱᱟᱛᱮ ᱡᱟᱫᱟ ᱜᱮᱠᱚ ᱵᱷᱟᱥᱚᱱ ᱵᱟᱡᱤᱫᱟ᱾ ᱱᱩᱠᱩ ᱱᱤᱛ ᱦᱚᱸ ᱵᱟᱠᱚ ᱦᱤᱡᱩᱜ ᱠᱟᱱᱟ, ᱱᱩᱠᱩ ᱱᱤᱛ ᱠᱚ ᱦᱤᱡᱩᱜ ᱠᱟᱱᱟ᱾ ᱱᱩᱠᱩ ᱢᱤᱫ ᱦᱚᱲᱮ ᱧᱮᱞ ᱧᱟᱢᱚᱜ ᱠᱟᱱᱟ᱾ ᱟᱨ ᱮᱠᱷᱚᱱ ᱱᱩᱠᱩ ᱫᱚ ᱮᱠᱷᱚᱱ ᱟᱹᱣᱨᱤ ᱠᱚ ᱧᱮᱞᱚᱜᱼᱟ᱾ ᱱᱩᱠᱩ ᱧᱮᱞ ᱞᱮᱱ ᱜᱮᱠᱚ, ᱱᱩᱭ ᱢᱤᱫ ᱦᱚᱲᱮ ᱧᱮᱞ ᱧᱟᱢᱚᱜ ᱠᱟᱱᱟ ᱠᱷᱟᱹᱞᱤ, ᱟᱨ ᱩᱥᱠᱮ ᱵᱟᱫᱽ ᱫᱚ ᱵᱟᱠᱚ ᱧᱮᱞᱚᱜ ᱠᱟᱱᱟ ᱚᱠᱚᱭ ᱜᱮ᱾ ᱛᱚ ᱤᱧ ᱫᱩᱧ ᱢᱮᱱᱮᱫ ᱛᱟᱦᱮᱸᱫ ᱠᱤ ᱯᱮ ᱦᱚᱲ ᱜᱮ ᱵᱟᱠᱚ ᱯᱟᱭᱨᱟᱣ ᱠᱟᱱᱟ, ᱞᱮᱠᱤᱱ ᱵᱩᱡᱽ ᱠᱤᱫᱟᱹᱧ ᱠᱤ ᱩᱱᱠᱤᱱ ᱵᱟᱨ ᱦᱚᱲ ᱦᱚᱸ ᱵᱟᱹᱠᱤᱱ ᱯᱟᱭᱨᱟᱣ ᱠᱟᱱᱟ᱾ ᱩᱱᱠᱤᱱ ᱦᱚᱸᱠᱤᱱ ᱪᱟᱞᱟᱣ ᱠᱟᱱᱟ, ᱱᱩᱭ ᱢᱤᱫᱴᱮᱡ ᱦᱤᱡᱩᱜ ᱠᱟᱱᱟᱭ, ᱢᱤᱫᱴᱮᱱ ᱢᱟ ᱦᱮᱡ ᱮᱱ ᱱᱚᱣᱟ ᱠᱷᱚᱱ ᱞᱟᱦᱟᱨᱮ, ᱟᱨ ᱱᱩᱭ ᱢᱤᱫᱴᱮᱱ ᱦᱤᱡᱩᱜ ᱠᱟᱱᱟᱭ, ᱟᱨ ᱮᱠᱷᱚᱱ ᱦᱚᱸ ᱯᱮ ᱦᱚᱲ ᱦᱮᱸᱰᱮ ᱦᱮᱱᱟᱜ ᱠᱚᱜᱮᱭᱟ᱾ ᱩᱱᱠᱩ ᱛᱤᱨᱮᱠᱚ ᱦᱤᱡᱩᱜ ᱠᱟᱱᱟ, ᱟᱪᱪᱷᱟ ᱩᱫᱩᱜ ᱟᱯᱮ ᱠᱟᱹᱱᱟᱹᱧ ᱦᱟᱸᱜ᱾ ᱩᱱᱠᱩ ᱠᱚ ᱨᱟᱠᱟᱵ ᱞᱮᱱ ᱜᱮ ᱚᱸᱰᱮ, ᱵᱷᱟᱥᱚᱱ ᱵᱟᱡᱮ ᱫᱟᱠᱚ ᱫᱚᱢᱮ, ᱚᱱᱛᱮ ᱨᱮ ᱟᱸᱡᱚᱢᱚᱜ ᱠᱟᱱ ᱛᱟᱠᱚᱣᱟ᱾ ᱟᱨ ᱦᱟᱸᱰᱮ ᱠᱷᱚᱱ ᱫᱚ ᱥᱟᱢᱟᱱ ᱠᱚ ᱱᱚᱛᱮ ᱟᱹᱜᱩ ᱦᱩᱭᱩᱜ ᱠᱟᱱᱟ, ᱱᱚᱸᱰᱮ ᱥᱚᱵ ᱟᱹᱜᱩ ᱦᱩᱭᱩᱜ ᱠᱟᱱᱟ, ᱱᱚᱸᱰᱮ ᱡᱚᱢᱟᱞᱮ ᱚᱸᱰᱮ ᱠᱷᱚᱱ ᱫᱚ᱾ ᱚᱸᱰᱮ ᱫᱚ ᱯᱞᱮᱱ ᱵᱟᱹᱱᱩᱜᱼᱟ ᱥᱮ, ᱛᱚ ᱚᱱᱟᱛᱮ ᱱᱚᱸᱰᱮ ᱠᱚ ᱟᱹᱜᱩ ᱡᱟᱣᱨᱟᱭᱮᱫᱟ᱾ ᱱᱚᱸᱰᱮ ᱱᱚᱜᱼᱚᱭ ᱡᱤᱞ ᱛᱮᱫ ᱠᱚ ᱟᱹᱜᱩ ᱴᱷᱤᱠ ᱠᱟᱫᱟ, ᱱᱚᱜᱼᱚᱭ ᱯᱮ ᱧᱮᱞ ᱮᱫᱟ᱾ ᱱᱚᱸᱰᱮ ᱡᱤᱞ ᱠᱚ ᱟᱹᱜᱩ ᱴᱷᱤᱠ ᱠᱟᱫᱟ᱾ ᱦᱮᱸ, ᱚᱱᱟ ᱵᱷᱤᱰᱤᱭᱳ ᱦᱩᱭᱩᱜ ᱠᱟᱱᱟ ᱛᱚ ᱫᱟᱠᱟ ᱫᱚ᱾ ᱱᱩᱭ ᱟᱹᱜᱩᱭᱮᱫᱟᱭ, ᱪᱮᱫ ᱠᱚ ᱵᱮᱱᱟᱣ ᱠᱟᱫᱟ, ᱥᱟᱞᱟᱫ ᱠᱚ ᱵᱮᱱᱟᱣ ᱠᱟᱫᱟᱭ᱾ ᱮᱴᱟᱜ ᱮᱴᱟᱜ ᱨᱚᱲ ᱛᱩᱫᱩᱜᱼᱟ ᱱᱤᱛᱚᱜ᱾ ᱤᱧᱟᱹᱜ ᱢᱩᱰ ᱠᱷᱟᱨᱟᱯᱚᱜ ᱠᱟᱱ ᱛᱤᱧᱟᱹ᱾ ᱟᱹᱜᱩ ᱩᱛᱟᱹᱨ ᱢᱮ᱾ ᱯᱩᱨᱟᱹ ᱫᱚ᱾ ᱚᱸᱰᱮ ᱦᱮᱱᱟᱜ, ᱟᱢ ᱠᱟᱫᱟ ᱠᱚ ᱵᱚᱞᱮ ᱵᱟᱹᱱᱩᱜᱼᱟ᱾ ᱫᱤᱫᱤ, ᱦᱟᱱᱟ ᱢᱮᱱᱟᱜ ᱠᱚᱣᱟ, ᱚᱠᱚᱭ ᱥᱚᱴᱟ ᱚᱠᱚᱭ ᱢᱮᱱᱟᱜ ᱛᱟᱢ ᱛᱟᱦᱮᱱᱟ? ᱟᱹᱜᱩᱭ ᱢᱮ᱾ ᱱᱚᱰᱮ ᱡᱤᱞ ᱞᱩ ᱪᱟᱹᱞᱩᱜ ᱠᱟᱱᱟ ᱱᱚᱜᱼᱚᱭ᱾ 10 ᱴᱟᱠᱟ᱾ ᱦᱮᱸ? 10 ᱴᱟᱠᱟ᱾ 10 ᱴᱟᱠᱟ ᱫᱚ ᱯᱩᱨᱟᱹᱯᱩᱨᱤ? ᱞᱟᱢᱵᱟ ᱛᱟᱦᱮᱱᱟ ᱚᱱᱟ ᱢᱟ᱾ ᱢᱟᱱᱮ ᱯᱩᱨᱟᱹᱯᱩᱨᱤ ᱞᱟᱜᱟ ᱠᱟᱛᱮ ᱱᱟ? ᱞᱟᱜᱟ ᱟᱢ ᱫᱚ ᱚᱲᱟᱜ ᱮᱢ ᱞᱟᱜᱟ ᱫᱟᱲᱮᱭᱟᱜ ᱜᱮᱭᱟ ᱛᱚ? ᱤᱧ ᱟᱭᱢᱟ ᱱᱚᱣᱟ ᱪᱷᱚ ᱡᱚᱱ ᱢᱮᱱᱟᱜ ᱞᱮᱭᱟ, ᱪᱷᱚ ᱡᱚᱱ ᱨᱮ ᱱᱩᱠᱤᱱ ᱵᱟᱨ ᱦᱚᱲ ᱫᱚ ᱫᱟᱠᱟ ᱠᱤᱱ ᱡᱚᱢᱟ, ᱟᱞᱮ ᱯᱩᱱ ᱦᱚᱲ ᱫᱚ ᱵᱨᱮᱰ ᱞᱮ ᱡᱚᱢᱟ᱾ ᱫᱟᱵᱟ ᱦᱚᱴᱚ ᱠᱟᱜ ᱢᱮᱥᱮ᱾ ᱫᱟᱠᱟ ᱨᱮᱫᱚ ᱵᱚᱠᱟ ᱪᱚᱫᱟ ᱜᱮᱭᱟᱞᱮ᱾ ᱱᱚᱰᱮ ᱵᱨᱮᱰ ᱫᱚᱦᱚ ᱦᱮᱱᱟᱜᱼᱟ ᱱᱚᱜᱼᱚᱭ᱾ ᱤᱫᱤ ᱦᱟᱛᱟᱲ ᱠᱟᱜ ᱢᱮᱥᱮ᱾ ᱯᱩᱱ ᱦᱚᱲᱟᱜ ᱵᱨᱮᱰ ᱫᱚᱦᱚ ᱦᱟᱛᱟᱲ ᱠᱟᱜ ᱢᱮᱥᱮ, ᱵᱟᱢ ᱵᱩᱡᱽ ᱫᱟᱲᱮᱭᱟᱜ ᱠᱟᱱᱟ᱾ ᱤᱫᱤ ᱟᱨ ᱵᱚᱦᱩᱛ ᱠᱤᱪᱷᱩ ᱵᱟᱹᱠᱤ ᱜᱮ᱾ ᱨᱟᱠᱟᱵ ᱱᱚᱣᱟ ᱨᱮ, ᱱᱚᱣᱟ ᱨᱟᱠᱟᱵ᱾ ᱱᱤᱛ ᱫᱚ ᱯᱩᱨᱟᱹ ᱞᱩ ᱦᱟᱹᱴᱤᱧ ᱮᱱᱟ, ᱟᱫᱚ ᱱᱤᱛ ᱫᱚ ᱡᱚᱢ ᱦᱩᱭᱩᱜᱼᱟ᱾ ᱢᱟ ᱛᱚᱵᱮ ᱴᱷᱤᱠ ᱜᱮᱭᱟ᱾ ᱱᱤᱛ ᱫᱚ ᱥᱚᱵ ᱦᱟᱹᱴᱤᱧ ᱨᱮᱰᱤ ᱦᱩᱭᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱢᱤᱫ ᱦᱚᱲ, ᱱᱩᱭ ᱢᱤᱫ ᱦᱚᱲ, ᱱᱚᱰᱮ ᱠᱷᱚᱱ ᱱᱚᱰᱮ, ᱱᱩᱭ ᱫᱚ ᱫᱟᱠᱟ ᱠᱮ ᱥᱟᱛ, ᱱᱩᱭ ᱦᱚᱸ ᱫᱟᱠᱟ ᱣᱟᱞᱟ ᱠᱟᱱᱟᱭ᱾ ᱦᱟᱱᱛᱮ ᱨᱮ ᱦᱟᱹᱱᱤ ᱫᱚ ᱵᱨᱮᱰ ᱣᱟᱞᱟ ᱠᱟᱱᱟᱭ, ᱟᱨ ᱱᱚᱰᱮ ᱤᱧ ᱦᱚᱸ ᱵᱨᱮᱰ ᱜᱤᱧ ᱦᱟᱛᱟᱣ ᱠᱟᱫᱟ ᱱᱚᱜᱼᱚᱭ᱾ ᱟᱨ ᱢᱤᱫᱴᱮᱡ ᱯᱮ ᱤᱫᱤ ᱢᱮᱭᱟ? ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱯᱮᱭᱟ, ᱚ, ᱵᱨᱮᱰ ᱦᱟᱛᱟᱣ ᱜᱷᱟᱹᱲᱤᱡ ᱫᱚ ᱢᱮᱱ ᱫᱟ, ᱯᱮᱭᱟ ᱫᱚ ᱵᱟᱝ ᱢᱮᱱ ᱠᱟᱱᱟ᱾ ᱟᱞᱤ ᱫᱟᱫᱟᱨᱤ᱾ ᱟᱫᱚ ᱱᱚᱰᱮ ᱜᱮ ᱵᱟᱧᱪᱟᱣ ᱨᱮ ᱢᱤᱫᱴᱤᱡ᱾ ᱯᱮᱭᱟ᱾ ᱠᱟᱹᱴᱤᱡ ᱯᱟᱨᱟ ᱯᱮᱭᱟᱢ ᱦᱟᱛᱟᱣ ᱠᱟᱫᱟ, ᱮᱢᱟᱭ ᱢᱤᱫᱴᱮᱱ ᱯᱮᱭᱟ ᱫᱟᱢ ᱜᱮ, ᱡᱚᱢ, ᱡᱚᱢ, ᱟᱨ ᱡᱚᱢ ᱪᱟᱵᱟ ᱠᱟᱛᱮ ᱪᱮᱫ ᱤᱫᱤᱭᱟ? ᱴᱷᱤᱠ ᱜᱮᱭᱟ, ᱢᱟ᱾ ᱡᱚᱢ ᱪᱟᱵᱟ ᱞᱟᱹᱜᱤᱫ, ᱩᱥᱠᱮ ᱵᱟᱫ ᱡᱚᱢ ᱪᱟᱵᱟ ᱦᱩᱭᱱᱟ ᱥᱚᱵ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱩᱭ ᱟᱹᱣᱨᱤ ᱡᱚᱢ ᱪᱟᱵᱟᱭᱟ, ᱱᱩᱭ ᱫᱚ ᱮᱠᱷᱚᱱ ᱡᱚᱢᱮᱫ ᱜᱮᱭᱟᱭ᱾ ᱱᱩᱭ ᱦᱚᱸ ᱪᱟᱵᱟ ᱠᱮᱫᱟ, ᱩᱱᱤ ᱦᱚᱸ ᱪᱟᱵᱟ ᱴᱷᱤᱠ ᱠᱮᱫᱟ, ᱩᱱᱠᱤᱱ ᱵᱟᱨ ᱦᱚᱲ ᱫᱚᱠᱤᱱ ᱪᱟᱵᱟ ᱠᱮᱫᱟ ᱞᱟᱦᱟᱨᱮ᱾ ᱪᱟᱵᱟᱜ ᱛᱟᱭ ᱱᱚᱣᱟ᱾ ᱱᱤᱛ ᱫᱚ ᱱᱚᱛᱚᱝ ᱠᱟᱛᱮ ᱨᱟᱠᱟᱵ ᱠᱟᱱᱟ ᱱᱚᱝᱠᱟ ᱛᱮ᱾ ᱢᱟᱱᱮ ᱩᱱᱟᱹᱜ ᱡᱚᱢ ᱦᱚᱲ ᱜᱮ ᱵᱟᱢ ᱫᱤᱥᱟᱹᱭᱮᱫᱟ᱾ ᱱᱚᱣᱟ ᱫᱚ ᱟᱭᱢᱟ ᱫᱤᱱ ᱵᱟᱫ ᱦᱮᱡ ᱦᱩᱭ ᱠᱟᱱᱟ ᱱᱚᱛᱮ ᱫᱚ, ᱛᱚ ᱦᱚᱨ ᱵᱟᱝ ᱧᱟᱢᱚᱜ ᱠᱟᱱᱟ ᱢᱚᱡᱽ ᱛᱮ, ᱛᱚ ᱚᱱᱟ ᱜᱮᱞᱮ ᱧᱮᱞ ᱮᱫᱟ ᱱᱚᱜᱼᱚᱭ᱾ ᱱᱚᱜᱼᱚᱭ ᱱᱩᱠᱩ ᱠᱚ ᱞᱟᱦᱟᱣ ᱠᱟᱱᱟ, ᱯᱮ ᱦᱚᱲ, ᱯᱩᱱ ᱦᱚᱲ ᱠᱚ ᱞᱟᱦᱟᱣ ᱠᱟᱱᱟ᱾ ᱱᱚᱰᱮ ᱵᱟᱨ ᱦᱚᱲ ᱛᱟᱭᱚᱢ ᱨᱮ ᱦᱮᱱᱟᱜ ᱞᱤᱧᱟ, ᱟᱨ ᱱᱩᱠᱩ ᱞᱟᱦᱟ ᱞᱟᱦᱟ ᱛᱮᱠᱚ ᱪᱟᱞᱟᱜ ᱠᱟᱱᱟ᱾ ᱩᱱᱠᱩ ᱯᱮ ᱦᱚᱲ ᱫᱚ ᱞᱟᱦᱟ ᱴᱷᱤᱠ ᱠᱟᱱᱟ ᱠᱚ, ᱱᱩᱭ ᱢᱤᱫ ᱦᱚᱲ, ᱯᱩᱱ ᱦᱚᱲ ᱱᱚᱝᱠᱟ ᱛᱮᱞᱮ ᱨᱟᱠᱟᱵ ᱠᱟᱱᱟ᱾ ᱪᱚᱴ ᱨᱮ ᱜᱟᱹᱰᱤ ᱫᱚ ᱛᱤᱸᱜᱩ ᱠᱟᱫᱟ, ᱪᱚᱴ ᱞᱮ ᱨᱟᱠᱟᱵ ᱞᱮᱱ ᱜᱮ᱾ ᱟᱨ ᱱᱩᱭ ᱛᱟᱭᱚᱢ ᱥᱮᱫ ᱨᱮᱱ ᱢᱮᱱᱫᱟᱭ ᱪᱟᱣᱢᱤᱱ ᱡᱚᱢ ᱵᱚ ᱪᱟᱞᱟᱜᱼᱟ ᱱᱤᱛ᱾ ᱱᱚᱣᱟ ᱡᱚᱢ ᱛᱮ ᱵᱟᱞᱮ ᱵᱤᱞ ᱞᱮᱱᱟ, ᱟᱫᱚ ᱢᱮᱱᱫᱟᱞᱮ ᱪᱟᱣᱢᱤᱱ ᱵᱚ ᱡᱚᱢᱟ᱾ ᱱᱚᱜᱼᱚ ᱱᱚᱝᱠᱟ ᱛᱮ ᱨᱟᱠᱟᱵ ᱪᱟᱞᱟᱜ ᱠᱟᱱᱟ᱾ ᱦᱟᱸᱰᱮ ᱜᱟᱹᱰᱤ ᱦᱮᱱᱟᱜᱼᱟ, ᱧᱮᱞ ᱫᱟᱯᱮ ᱦᱟᱱᱮ ᱦᱟᱸᱰᱮ᱾ ᱵᱟᱝ ᱧᱮᱞ ᱧᱟᱢᱚᱜ ᱠᱟᱱᱟ ᱚᱸᱰᱮ ᱠᱷᱚᱱ ᱫᱚ ᱢᱚᱡᱽ ᱛᱮ᱾ ᱢᱟ ᱛᱚᱵᱮ ᱴᱷᱤᱠ ᱜᱮ, ᱱᱚᱝᱠᱟ ᱛᱮᱞᱮ ᱪᱟᱞᱟᱣ ᱞᱮᱱ ᱜᱮ, ᱩᱥᱠᱮ ᱵᱟᱫ ᱜᱟᱹᱰᱤ ᱴᱷᱮᱡ ᱛᱤᱭᱟᱹᱜ ᱞᱮᱱ ᱜᱮ, ᱩᱥᱠᱮ ᱵᱟᱫ ᱤᱧ ᱩᱫᱩᱜ ᱟᱯᱮ ᱠᱟᱱᱟ ᱦᱟᱸᱜ᱾ ᱱᱤᱛ ᱫᱚᱞᱮ ᱯᱳᱸᱪᱷᱟᱣ ᱮᱱᱟ, ᱪᱮᱛᱟᱱ ᱨᱮᱞᱮ ᱯᱳᱸᱪᱷᱟᱣ ᱮᱱᱟ᱾ ᱱᱩᱠᱩ ᱱᱚᱰᱮ ᱠᱚ ᱯᱳᱸᱪᱷᱟ ᱴᱷᱤᱠ ᱠᱟᱱᱟ ᱞᱟᱦᱟᱨᱮ, ᱱᱩᱠᱩ ᱜᱟᱹᱰᱤ ᱴᱷᱮᱡ᱾ ᱱᱚᱰᱮ ᱜᱟᱹᱰᱤ ᱴᱷᱮᱡ ᱪᱟᱞᱟᱣ ᱦᱩᱭ ᱞᱮᱱ ᱜᱮ, ᱩᱥᱠᱮ ᱵᱟᱫ ᱪᱟᱞᱟᱜ ᱦᱩᱭᱩᱜᱼᱟ ᱱᱚᱰᱮ ᱠᱷᱚᱱ ᱫᱚ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱵᱷᱤᱰᱤᱭᱳ ᱠᱩᱥᱤᱭᱟᱜ ᱠᱟᱱ ᱠᱷᱟᱡ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱡᱟᱦᱟᱸᱭ ᱱᱟᱣᱟ ᱜᱮᱭᱟ ᱯᱮ ᱛᱚ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾